ᱨᱤᱱ ᱥᱟᱸᱜᱮ ᱦᱚᱲ ᱫᱚ ᱟᱹᱛᱩ ᱟᱹᱛᱩ ᱨᱮ ᱱᱤᱛ ᱦᱚᱸ ᱥᱮᱛᱟ ᱥᱩᱠᱨᱤ ᱞᱮᱠᱟ ᱜᱮ ᱢᱮᱱᱟᱜ ᱠᱚᱣᱟ᱾ ᱱᱚᱰᱮ ᱜᱮ ᱦᱩᱱᱟᱹᱝ ᱞᱩᱜᱩ ᱵᱩᱨᱩ ᱞᱮᱠᱟ, ᱟᱨ ᱵᱟᱠᱷᱟᱱ ᱚᱱᱟ ᱢᱤᱫᱱᱟᱯᱩᱨ ᱨᱮ ᱪᱮᱫ ᱯᱟᱛᱟ ᱦᱩᱭᱩᱜᱼᱟ? ᱯᱟᱴᱟᱵᱤᱸᱫᱷᱟᱹ᱾ ᱱᱚᱰᱮ ᱦᱩᱱᱟᱹᱝ ᱯᱟᱴᱟᱵᱤᱸᱫᱷᱟᱹ ᱟᱨ ᱞᱩᱜᱩ ᱵᱩᱨᱩ ᱦᱩᱭ ᱠᱚᱜ ᱠᱷᱟᱱ ᱱᱚᱰᱮ ᱵᱟᱵᱚ ᱥᱟᱦᱚᱵᱼᱟ᱾ ᱴᱷᱤᱠ ᱪᱮ ᱵᱟᱝ ᱜᱮ? ᱢᱟᱨᱟᱝ ᱢᱟᱨᱟᱝ ᱵᱟᱥ ᱠᱚ ᱨᱤᱡᱟᱨᱵᱷ ᱠᱟᱛᱮ ᱠᱚ ᱦᱮᱡ ᱠᱚᱜᱼᱟ, ᱟᱨ ᱠᱚᱲᱟ ᱠᱚ ᱠᱳᱴ ᱟᱨ ᱴᱟᱭ ᱠᱚ ᱞᱟᱜᱟᱣ ᱠᱟᱜᱼᱟ, ᱟᱨ ᱠᱚᱲᱟ ᱠᱩᱲᱤ ᱠᱚ ᱧᱮᱯᱮᱞᱟ᱾ ᱱᱚᱣᱟ ᱜᱮ ᱥᱮᱛᱟ ᱥᱩᱠᱨᱤᱭᱟᱜ ᱠᱟᱹᱢᱤ ᱠᱟᱱᱟ ᱪᱮ ᱵᱟᱝᱟ? ᱢᱟ ᱞᱟᱹᱭ ᱯᱮ᱾ ᱤᱧ ᱫᱩᱧ ᱢᱮᱱᱟ, ᱱᱩᱠᱩ ᱫᱚ ᱠᱳᱴ ᱴᱟᱭ ᱠᱚ ᱨᱮᱡ ᱠᱟᱛᱮ ᱞᱟᱢᱴᱟ ᱵᱚ ᱟᱥᱮᱱ ᱠᱚᱣᱟ᱾ ᱥᱟᱞᱟ ᱥᱮᱛᱟ ᱥᱩᱠᱨᱤ ᱫᱚ ᱚᱱᱠᱟ ᱜᱮ ᱫᱟᱬᱟᱭ ᱯᱮ, ᱟᱨ ᱥᱮᱛᱟ ᱥᱩᱠᱨᱤ ᱞᱮᱠᱟ ᱯᱟᱛᱟ ᱨᱮ ᱧᱟᱯᱟᱢ ᱯᱮ᱾ ᱱᱚᱣᱟ ᱯᱮᱱᱴ ᱯᱟᱛᱞᱩᱱ ᱫᱷᱩᱛᱤ ᱥᱟᱹᱲᱤ ᱠᱚᱫᱚ ᱚᱪᱚᱜ ᱯᱮ, ᱟᱨ ᱵᱟᱝᱠᱷᱟᱱ ᱫᱮᱞᱟ ᱵᱚᱱ ᱫᱷᱚᱨᱚᱢ ᱞᱟᱹᱜᱤᱫ, ᱵᱷᱟᱥᱟ ᱞᱟᱹᱜᱤᱫ, ᱡᱟᱹᱛᱤ ᱡᱩᱲᱩ ᱞᱟᱹᱜᱤᱫ᱾ ᱟᱥᱟᱢ ᱨᱮ ᱟᱵᱚᱨᱮᱱ ᱦᱚᱲ ᱠᱚ ᱞᱟᱢᱴᱟᱭᱮᱫ ᱠᱚᱣᱟ, ᱜᱚᱡᱮᱫ ᱠᱚᱣᱟ ᱠᱚ, ᱫᱟᱞᱮᱫ ᱠᱚᱣᱟ ᱠᱚ, ᱡᱮᱨᱮᱫᱮᱫ ᱠᱚᱣᱟ ᱠᱚ᱾ ᱞᱚᱠᱥᱢᱤ ᱩᱨᱟᱣ 24 ᱱᱚᱵᱷᱮᱢᱵᱚᱨ 2007 ᱨᱮ ᱡᱟᱹᱛᱤ ᱡᱩᱲᱩ ᱞᱟᱹᱜᱤᱫ ᱠᱚ ᱞᱟᱢᱴᱟ ᱠᱮᱫᱮᱭᱟ᱾ ᱟᱹᱰᱤ ᱜᱟᱱ ᱦᱚᱲ ᱠᱚ ᱫᱟᱞ ᱜᱚᱡ ᱴᱷᱩ ᱜᱚᱡ ᱠᱮᱫ ᱠᱚᱣᱟ, ᱵᱨᱟᱦᱢᱟᱯᱩᱛᱨᱚ ᱱᱚᱫᱤ ᱨᱮᱠᱚ ᱪᱟᱯᱟᱫ ᱠᱮᱫ ᱠᱚᱣᱟ᱾ ᱞᱮᱠᱤᱱ ᱟᱥᱟᱢ ᱨᱤᱱ ᱦᱚᱲ ᱱᱤᱭᱟᱹ ᱫᱷᱟᱣ ᱤᱧ ᱟᱹᱰᱤ ᱫᱩᱠ ᱤᱧ ᱵᱩᱡᱷᱟᱹᱣᱮᱫᱼᱟ, ᱛᱮᱦᱮᱧ ᱟᱯᱮ ᱛᱟᱞᱟᱨᱤᱧ ᱨᱚᱲᱮᱫᱼᱟ᱾ 4 ᱛᱟᱹᱨᱤᱠᱷ ᱱᱚᱵᱷᱮᱢᱵᱚᱨ ᱟᱥᱟᱢ ᱥᱚᱨᱠᱟᱨ ᱟᱨ ᱯᱩᱞᱤᱥ ᱵᱮᱵᱚᱥᱛᱷᱟ ᱤᱧᱟᱹᱜ ᱵᱩᱫᱷᱤ ᱵᱤᱪᱟᱹᱨ ᱟᱨ ᱥᱟᱦᱚᱥ ᱛᱮᱵᱚ ᱯᱟᱹᱰᱩ ᱠᱮᱫ ᱠᱚᱣᱟ᱾ ᱱᱚᱣᱟ ᱨᱤᱱᱤᱡ ᱨᱟᱡᱽᱡᱚᱯᱟᱞ, ᱟᱥᱟᱢ ᱨᱤᱱ ᱡᱮᱛᱮ ᱱᱮᱛᱟ, ᱢᱚᱱᱛᱨᱤ ᱟᱨ ᱯᱩᱞᱤᱥ ᱯᱨᱚᱥᱟᱥᱚᱱ ᱠᱚ ᱵᱟᱰᱟᱭ ᱠᱮᱜᱼᱟ, ᱥᱟᱞᱠᱷᱟᱱ ᱢᱩᱨᱢᱩ ᱮᱠ ᱟᱹᱫᱤᱵᱟᱹᱥᱤ ᱱᱮᱛᱟ ᱦᱟᱭ, ᱠᱚᱞᱚᱝᱠᱚᱥ ᱨᱟᱱᱰᱟᱢ, ऐसा गोल मारता है कि नेट फाड़ देता है। अभी वर्ल्ड कप हो रहा है ना जी फुटबॉल का, एक प्लेयर ऐसा है कि बॉल मारेगा, नेट फाड़ देगा। असम में हम नेट फाड़ करके आ गया। लेकिन असम का हमारा तीन चार ठो नेता इतना हमको दुख दिया है ये लोग, हम भूलेगा नहीं। इन लोग को गर्व महसूस करना चाहिए कि हमारे बीच में सलखन मुर्मू है। डॉक्टर संजय पासवान बहुत बड़ा विद्वान है, प्रोफेसर है, भारत सरकार में मंत्री था, अभी यहाँ एमएलसी है, देश का एक नामी नेता है। वो क्या बोल के गए कि सालखन मुर्मू सरना धर्म गुरु है, ये आदिवासियों के बीच में एक अवतार है, दिन रात काम करता है आदिवासियों को बचाने के लिए। ᱤᱱ ᱥᱟᱸᱜᱮ ᱦᱚᱲ ᱫᱚ ᱟᱹᱛᱩ ᱟᱹᱛᱩ ᱨᱮ ᱱᱤᱛ ᱦᱚᱸ ᱥᱮᱛᱟ ᱥᱩᱠᱨᱤ ᱞᱮᱠᱟ ᱜᱮ ᱢᱮᱱᱟᱜ ᱠᱚᱣᱟ᱾ ᱱᱚᱰᱮ ᱜᱮ ᱦᱩᱱᱟᱹᱝ ᱞᱩᱜᱩ ᱵᱩᱨᱩ ᱞᱮᱠᱟ, ᱟᱨ ᱵᱟᱠᱷᱟᱱ ᱚᱱᱟ ᱢᱤᱫᱱᱟᱯᱩᱨ ᱨᱮ ᱪᱮᱫ ᱯᱟᱛᱟ ᱦᱩᱭᱩᱜᱼᱟ? ᱯᱟᱴᱟᱵᱤᱸᱫᱷᱟᱹ᱾ ᱱᱚᱰᱮ ᱦᱩᱱᱟᱹᱝ ᱯᱟᱴᱟᱵᱤᱸᱫᱷᱟᱹ ᱟᱨ ᱞᱩᱜᱩ ᱵᱩᱨᱩ ᱦᱩᱭ ᱠᱚᱜ ᱠᱷᱟᱱ ᱱᱚᱰᱮ ᱵᱟᱵᱚ ᱥᱟᱦᱚᱵᱟ᱾ ᱴᱷᱤᱠ ᱪᱮ ᱵᱟᱝ ᱜᱮ? ᱢᱟᱨᱟᱝ ᱢᱟᱨᱟᱝ ᱵᱟᱥ ᱠᱚ ᱨᱤᱡᱟᱨᱵᱷ ᱠᱟᱛᱮ ᱠᱚ ᱦᱮᱡ ᱠᱚᱜᱼᱟ, ᱟᱨ ᱠᱚᱲᱟ ᱠᱚ ᱠᱳᱴ ᱟᱨ ᱴᱟᱭ ᱠᱚ ᱞᱟᱜᱟᱣ ᱠᱟᱜᱼᱟ, ᱟᱨ ᱠᱚᱲᱟ ᱠᱩᱲᱤ ᱠᱚ ᱧᱮᱯᱮᱞᱟ᱾ ᱱᱚᱣᱟ ᱜᱮ ᱥᱮᱛᱟ ᱥᱩᱠᱨᱤᱭᱟᱜ ᱠᱟᱹᱢᱤ ᱠᱟᱱᱟ ᱪᱮ ᱵᱟᱝᱟ? ᱢᱟ ᱞᱟᱹᱭ ᱯᱮ᱾ ᱤᱧ ᱫᱩᱧ ᱢᱮᱱᱟ, ᱱᱩᱠᱩ ᱫᱚ ᱠᱳᱴ ᱴᱟᱭ ᱠᱚ ᱨᱮᱡ ᱠᱟᱛᱮ ᱞᱟᱢᱴᱟ ᱵᱚ ᱟᱥᱮᱱ ᱠᱚᱣᱟ᱾ ᱥᱟᱞᱟ ᱥᱮᱛᱟ ᱥᱩᱠᱨᱤ ᱫᱚ ᱚᱱᱠᱟ ᱜᱮ ᱫᱟᱬᱟᱭ ᱯᱮ, ᱟᱨ ᱥᱮᱛᱟ ᱥᱩᱠᱨᱤ ᱞᱮᱠᱟ ᱯᱟᱛᱟ ᱨᱮ ᱧᱟᱯᱟᱢ ᱯᱮ᱾ ᱱᱚᱣᱟ ᱯᱮᱱᱴ ᱯᱟᱛᱞᱩᱱ ᱫᱷᱩᱛᱤ ᱥᱟᱹᱲᱤ ᱠᱚᱫᱚ ᱚᱪᱚᱜ ᱯᱮ, ᱟᱨ ᱵᱟᱝᱠᱷᱟᱱ ᱫᱮᱞᱟ ᱵᱚᱱ ᱫᱷᱚᱨᱚᱢ ᱞᱟᱹᱜᱤᱫ, ᱵᱷᱟᱥᱟ ᱞᱟᱹᱜᱤᱫ, ᱡᱟᱹᱛᱤ ᱡᱩᱲᱩ ᱞᱟᱹᱜᱤᱫ᱾ ᱟᱥᱟᱢ ᱨᱮ ᱟᱵᱚᱨᱮᱱ ᱦᱚᱲ ᱠᱚ ᱞᱟᱢᱴᱟᱭᱮᱫ ᱠᱚᱣᱟ, ᱜᱚᱡᱮᱫ ᱠᱚᱣᱟ ᱠᱚ, ᱫᱟᱞᱮᱫ ᱠᱚᱣᱟ ᱠᱚ, ᱡᱮᱨᱮᱫᱮᱫ ᱠᱚᱣᱟ ᱠᱚ᱾ ᱞᱚᱠᱥᱢᱤ ᱩᱨᱟᱣ 24 ᱱᱚᱵᱷᱮᱢᱵᱚᱨ 2007 ᱨᱮ ᱡᱟᱹᱛᱤ ᱡᱩᱲᱩ ᱞᱟᱹᱜᱤᱫ ᱠᱚ ᱞᱟᱢᱴᱟ ᱠᱮᱫᱮᱭᱟ᱾ ᱟᱹᱰᱤ ᱜᱟᱱ ᱦᱚᱲ ᱠᱚ ᱫᱟᱞ ᱜᱚᱡ ᱴᱷᱩ ᱜᱚᱡ ᱠᱮᱫ ᱠᱚᱣᱟ, ᱵᱨᱟᱦᱢᱟᱯᱩᱛᱨᱚ ᱱᱚᱫᱤ ᱨᱮᱠᱚ ᱪᱟᱯᱟᱫ ᱠᱮᱫ ᱠᱚᱣᱟ᱾ ᱞᱮᱠᱤᱱ ᱟᱥᱟᱢ ᱨᱮᱱ ᱦᱚᱲ ᱱᱤᱭᱟᱹ ᱫᱷᱟᱣ ᱤᱧ ᱟᱹᱰᱤ ᱫᱩᱠ ᱤᱧ ᱵᱩᱡᱷᱟᱹᱣᱮᱫᱼᱟ, ᱛᱮᱦᱮᱧ ᱟᱯᱮ ᱛᱟᱞᱟᱨᱤᱧ ᱨᱚᱲᱮᱫᱼᱟ᱾ 4 ᱛᱟᱹᱨᱤᱠᱷ ᱱᱚᱵᱷᱮᱢᱵᱚᱨ ᱟᱥᱟᱢ ᱥᱚᱨᱠᱟᱨ ᱟᱨ ᱯᱩᱞᱤᱥ ᱵᱮᱵᱚᱥᱛᱷᱟ ᱤᱧᱟᱹᱜ ᱵᱩᱫᱷᱤ ᱵᱤᱪᱟᱹᱨ ᱟᱨ ᱥᱟᱦᱚᱥ ᱛᱮᱵᱚ ᱯᱟᱹᱰᱩ ᱠᱮᱫ ᱠᱚᱣᱟ᱾